ᱡᱚᱛᱚ ᱠᱚ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱮᱫ ᱟᱹᱧ ᱵᱮᱥ ᱜᱮᱭᱟ ᱯᱮ, ᱟᱨ ᱟᱞᱮ ᱦᱚᱸᱞᱮ ᱵᱮᱥ ᱜᱮᱭᱟ᱾ ᱟᱹᱰᱤ ᱵᱮᱥ ᱫᱚ ᱵᱟᱝ, ᱵᱟᱹᱵᱩᱣᱟᱜ ᱜᱮ ᱱᱟ ᱟᱭ ᱯᱷᱞᱩ ᱦᱩᱭ ᱠᱟᱱᱟ ᱟᱨ ᱞᱚᱞᱤᱛᱟ ᱫᱤᱫᱤᱭᱟᱜ, ᱟᱨ ᱵᱮᱥ ᱧᱚᱜ ᱠᱟᱱ ᱛᱟᱹᱠᱤᱱᱟ ᱦᱟᱸᱜ᱾ ᱚ, ᱱᱩᱭ ᱫᱚ ᱵᱨᱮᱠᱯᱷᱟᱥᱴ ᱦᱩᱭᱩᱜ ᱪᱟᱹᱞᱩ ᱟᱠᱟᱱ ᱛᱟᱭᱟ, ᱦᱟᱱᱮ ᱡᱚᱢᱮᱫ ᱠᱟᱱᱟᱭ ᱛᱮᱦᱮᱧ ᱫᱚ ᱵᱨᱮᱰ ᱥᱮᱱᱰᱣᱤᱪ, ᱥᱟᱱᱰᱮ ᱥᱯᱮᱥᱟᱞ᱾ ᱟᱨ ᱛᱮᱦᱮᱧ ᱦᱚᱸ ᱥᱟᱱᱰᱮ ᱵᱞᱚᱜ ᱜᱮ ᱵᱮᱱᱟᱜ ᱠᱟᱱᱟ᱾ ᱟᱨ ᱵᱟᱹᱵᱩ ᱫᱚ ᱱᱤᱭᱟᱹ ᱢᱟᱹᱦᱱᱟᱹ ᱫᱚ ᱟᱭᱢᱟ ᱰᱷᱮᱨ ᱤᱱᱯᱷᱮᱠᱥᱚᱱ ᱧᱟᱢ ᱠᱮᱫᱮ ᱛᱟᱞᱮᱭᱟ᱾ ᱱᱚᱛᱮ ᱨᱮ ᱱᱟ ᱩᱨᱩ ᱜᱷᱟᱣ ᱣᱟᱞᱟ ᱤᱱᱯᱷᱮᱠᱥᱚᱱ ᱱᱟᱭ, ᱯᱷᱤᱨ ᱱᱤᱛᱚᱜ ᱟᱭ ᱯᱷᱞᱩ᱾ ᱤᱱᱟᱹ ᱵᱟᱫ ᱫᱚ ᱴᱷᱤᱠ ᱩᱛᱟᱹᱨᱟ, ᱦᱟᱸ ᱵᱟᱹᱵᱩ? ᱦᱮᱸ, ᱟᱫᱚ ᱴᱷᱤᱠᱚᱜᱼᱟ, ᱟᱫᱚ ᱢᱟᱱᱮ ᱵᱟᱫ ᱵᱮᱴ ᱵᱚᱞ ᱞᱤᱧ ᱦᱟᱛᱟᱣᱟ ᱵᱟᱝ᱾ ᱟᱨ ᱠᱤᱪᱮᱱ ᱫᱚ ᱦᱚᱸᱜᱼᱚᱭ ᱱᱚᱝᱠᱟ ᱛᱮᱦᱮᱧ ᱫᱚ ᱛᱟᱨᱟᱞ ᱵᱟᱥᱟᱞ᱾ ᱦᱚᱸ ᱛᱷᱚᱲᱟ ᱥᱮᱱᱰᱣᱤᱪ ᱫᱤᱫᱤ ᱛᱟᱹᱠᱤᱱᱟᱜ ᱥᱟᱨᱮᱡ ᱠᱟᱱᱟ, ᱟᱨ ᱤᱧ ᱫᱚᱧ ᱡᱚᱢ ᱞᱟᱹᱜᱤᱫ ᱨᱩᱴᱤ, ᱦᱟᱱᱮ ᱫᱤᱫᱤ ᱯᱤᱴᱷᱟᱹ ᱦᱟᱛᱟᱲ ᱠᱟᱱᱟ᱾ ᱫᱟᱫᱟ ᱦᱚᱸ ᱛᱮᱦᱮᱧ ᱫᱚ ᱦᱮᱡ ᱮᱱᱟ ᱞᱟᱦᱟ ᱨᱮ ᱱᱟᱥᱛᱟ ᱞᱟᱹᱜᱤᱫ ᱵᱟᱝ? ᱢᱩᱪᱤ ᱠᱟᱱ ᱜᱮᱭᱟ, ᱯᱨᱚᱠᱟᱥ ᱮ ᱟᱹᱜᱩ ᱠᱟᱜ ᱵᱟᱦᱟ ᱞᱮᱠᱟ᱾ ᱚᱠᱟ ᱞᱮᱠᱟ ᱱᱚᱛᱮ ᱢᱮ? ᱚᱠᱟ ᱴᱷᱮᱡ ᱡᱟᱱᱟᱢ ᱠᱟᱱ ᱛᱟᱦᱮᱱᱟ? ᱢᱩᱪᱤ ᱠᱟᱱ ᱜᱮᱭᱟ᱾ ᱟᱵᱚ ᱚᱲᱟᱜ ᱥᱟᱢᱟᱝ ᱨᱮᱜᱮ? ᱦᱮᱸ? ᱦᱮᱸ᱾ ᱟᱫᱚ ᱞᱮᱠᱷᱟ ᱠᱟᱛᱮ ᱛᱮᱦᱮᱧ ᱫᱚ ᱦᱟᱱᱮ ᱯᱟᱸᱪ ᱪᱷᱚᱴᱤ ᱢᱩᱪᱤ ᱜᱮ ᱡᱟᱱᱟᱢ ᱱᱟ᱾ ᱫᱤᱱᱟᱹᱢ ᱫᱤᱱ ᱞᱮ ᱦᱟᱞᱟᱝ ᱠᱮᱫᱟ ᱥᱮ ᱦᱟᱞᱟᱝ ᱪᱟᱵᱟ ᱜᱚᱫ ᱠᱟᱫᱟᱞᱮ᱾ ᱟᱨᱦᱚᱸ ᱦᱮᱱᱟᱜᱼᱟ? ᱥᱮ ᱧᱮᱞ ᱠᱟᱫᱟ ᱟᱨᱦᱚᱸ ᱩᱵ ᱦᱮᱱᱟᱜᱼᱟ, ᱛᱚ ᱟᱞᱮ ᱦᱚᱸᱞᱮ ᱪᱟᱞᱟᱜᱼᱟ ᱩᱵ ᱦᱟᱞᱟᱝ᱾ चलो खा लो, हाँ, जाते हैं मशरूम खाने। अरे उसको फिनिश कर दो। ᱵᱟᱹᱵᱩ ᱩᱫ ᱟᱸᱡᱚᱢ ᱛᱮ ᱦᱟᱱᱮᱭ ᱢᱮᱱᱫᱟ, ᱛᱷᱚᱲᱟ ᱜᱟᱱᱮ ᱥᱟᱨᱮᱡ ᱟᱠᱟᱫᱟ, ᱚᱱᱟ ᱦᱚᱸᱭ ᱢᱮᱱᱫᱟ, "मेरा पेट भर गया।" ᱩᱫ ᱦᱟᱞᱟᱝ ᱪᱟᱞᱟᱜ ᱨᱟᱹᱥᱠᱟᱹ᱾ ᱩᱫ ᱞᱮ ᱦᱟᱞᱟᱝ ᱟᱹᱜᱩᱭᱟ, ᱯᱷᱤᱨ ᱵᱟᱫ ᱞᱮ ᱱᱟᱥᱛᱟᱜᱼᱟ ᱛᱤᱦᱤᱧ ᱫᱚ᱾ ᱥᱮᱱᱰᱣᱤᱪ ᱥᱟᱵ ᱠᱟᱛᱮ ᱡᱚᱛᱚ ᱦᱚᱲᱞᱮ ᱪᱟᱞᱟᱜ ᱠᱟᱱᱟ ᱱᱚᱜᱼᱚᱭ ᱩᱫ ᱦᱟᱞᱟᱝ᱾ ᱦᱚᱸᱜᱼᱚᱭ ᱱᱚᱣᱟ ᱴᱩᱯᱞᱟᱹᱜ ᱮ ᱟᱹᱜᱩ ᱠᱟᱜᱼᱟ ᱯᱨᱚᱠᱟᱥ, ᱯᱮᱨᱮᱡᱚᱜ ᱛᱟᱞᱮᱭᱟ ᱥᱮ ᱵᱟᱝ ᱦᱟᱸᱜ? ᱡᱚᱢ ᱞᱟᱦᱟᱭ ᱢᱮ ᱢᱟ᱾ ᱦᱮᱸ? फटाका देखिए। फटाका फूट रहा है बाबू का। फट गया। ᱞᱚᱴᱨᱤ ᱞᱟᱜᱟᱣ ᱠᱟᱱ ᱛᱟᱞᱮᱭᱟ, ᱯᱩᱨᱟᱹ ᱟᱭᱢᱟ ᱴᱷᱮᱡ ᱡᱟᱱᱟᱢ ᱠᱟᱱᱟ, ᱛᱷᱚᱲᱟ ᱛᱷᱚᱲᱟ᱾ अच्छा से चलो, लात मत देना। ᱚᱱᱛᱮ ᱨᱮ ᱛᱷᱚᱲᱟ᱾ ᱪᱮᱫ ᱮᱢ ᱢᱮᱱᱫᱟ? यहाँ पर ढेर सारा। ᱦᱮᱸ, ᱴᱷᱤᱠ, ᱩᱴᱷᱟᱣ᱾ ᱵᱟᱹᱵᱩ ᱦᱚᱸ ᱛᱤᱦᱤᱧ ᱫᱚᱞᱮ ᱟᱹᱜᱩ ᱠᱟᱫᱮᱭᱟ ᱥᱟᱱᱰᱮ ᱤᱭᱟᱹᱛᱮ ᱦᱟᱞᱟᱝ ᱞᱟᱹᱜᱤᱫ ᱩᱱᱤ᱾ ᱢᱟ ᱦᱟᱞᱟᱝ ᱜᱚᱫ ᱢᱮ᱾ ᱦᱟᱞᱟᱝ ᱢᱮ, ᱦᱟᱞᱟᱝ ᱢᱮ ᱢᱤᱫᱴᱟᱝ᱾ ᱦᱮᱸ? मिट्टी वाला का। हम तोड़ दे रहे हैं। मिट्टी वाला को तोड़ दे रहे हो? हाँ। मिट्टी बोलते हैं उसको। हाँ, मिट्टी ही। चलो। ᱢᱟ ᱦᱟᱞᱟᱝ ᱢᱮ, ᱯᱮᱨᱮᱡᱚᱜ ᱛᱟᱵᱚᱱᱟ ᱯᱟᱥᱮ ᱛᱤᱦᱤᱧ ᱫᱚ, ᱦᱮᱸ, ᱴᱩᱯᱞᱟᱹᱜ᱾ ᱚᱱᱮ ᱠᱚ ᱞᱟᱜᱟᱣ ᱮᱱᱟ ᱩᱫ ᱦᱟᱞᱟᱝ ᱨᱮ ᱡᱚᱛᱚ ᱦᱚᱲ᱾ ᱪᱚᱞᱚ, ᱤᱧ ᱦᱚᱧ ᱦᱟᱞᱟᱝ ᱜᱚᱫᱟ, ᱦᱮᱸ, ᱡᱟᱦᱟᱸᱭ ᱠᱚ ᱦᱤᱡᱩᱜᱼᱟ, ᱵᱟᱠᱷᱟᱡ ᱠᱚ ᱨᱮᱡ ᱵᱚᱱᱟ, ᱦᱟᱞᱟᱝ ᱨᱮᱡ ᱵᱚᱱᱟ᱾ यहाँ पर हम मशरूम उठा रहे थे, यहाँ पर जो मशरूम उठा रहे थे, और सीधा यहाँ पे था पतला सा मिल गया। ᱯᱟᱛᱞᱟ ᱥᱟ ᱛᱤᱛᱞᱤ᱾ ᱵᱟᱹᱵᱩ ᱫᱚ ᱩᱱᱤ ᱛᱤᱛᱞᱤ ᱥᱟᱵ ᱟᱠᱟᱫᱮᱭᱟ᱾ थक गई है बेटा, इसलिए नहीं उड़ पा रही है। छोड़ दो उसको। ᱵᱟᱭ ᱫᱟᱹᱲᱮᱫ ᱠᱟᱱ ᱨᱮ ᱩᱱᱤ᱾ ᱟᱡ ᱦᱟᱹᱯᱤ ᱠᱟᱱᱟᱭ᱾ ᱛᱚ ᱛᱤᱦᱤᱧᱟᱜ ᱩᱫ ᱛᱟᱞᱮ ᱫᱚ ᱱᱚᱜᱼᱚᱭ᱾ ᱛᱤᱦᱤᱧ ᱫᱚ ᱛᱷᱚᱲᱟ ᱜᱟᱱ ᱰᱷᱮᱨ ᱧᱚᱜ ᱦᱟᱝ ᱵᱟᱹᱠᱤ ᱫᱤᱱ ᱠᱷᱚᱡ᱾ ᱯᱟᱠᱲᱚ ᱨᱮ ᱛᱤᱛᱞᱤ ᱞᱟᱜᱟᱭ ᱫᱤᱭᱟ᱾ ᱦᱳᱭ᱾ ᱜᱟᱡᱟᱲ ᱜᱟᱡᱟᱲ ᱛᱮ ᱟᱹᱪᱩᱨ ᱪᱟᱞᱟᱜ ᱢᱮ᱾ ᱛᱷᱚᱲᱟ ᱵᱟᱠᱷᱟᱡ ᱢᱤᱫ ᱴᱩᱯᱞᱟᱹᱜ ᱦᱩᱭᱮᱱ ᱛᱟᱞᱮᱭᱟ᱾ ᱟᱨ ᱱᱤᱱᱟᱹᱜ ᱜᱟᱱ? ᱟᱨ ᱱᱤᱱᱟᱹᱜ ᱜᱟᱱ ᱧᱟᱢ ᱞᱮᱠᱷᱟᱡ ᱫᱚ ᱦᱩᱭᱩᱜ᱾ ᱛᱤᱦᱤᱧ ᱫᱚ ᱦᱟᱱᱟ ᱱᱟᱠᱷᱟᱧ ᱧᱮᱞ ᱟᱹᱜᱩ ᱞᱮᱜᱮ᱾ ᱦᱮᱸ ᱫᱚ ᱧᱮᱞ ᱟᱹᱜᱩᱭ ᱢᱮ᱾ ᱛᱤᱦᱤᱧ ᱫᱚ ᱯᱨᱚᱠᱟᱥ ᱵᱟᱹᱵᱩᱭ ᱧᱟᱢᱮᱫ ᱠᱟᱱᱟ ᱠᱷᱩᱵ᱾ ᱟᱭᱢᱟᱢ ᱧᱟᱢ ᱦᱚᱪᱚ ᱠᱮᱫ ᱵᱚᱱᱟ ᱮᱱᱦᱚᱸ ᱢᱟᱥᱮ᱾ ᱱᱤᱱᱟᱹᱜ ᱫᱚ ᱵᱟᱵᱚ ᱧᱟᱢ ᱵᱟᱲᱟ ᱟᱠᱟᱫ ᱛᱟᱦᱮᱸ ᱛᱚ? ᱥᱮ ᱱᱤᱱᱟᱹᱜ ᱜᱟᱱ ᱜᱮᱠᱚ? ᱜᱟᱛᱮ ᱠᱚᱲᱟ ᱠᱟᱱ ᱛᱟᱢᱟᱭ ᱯᱨᱚᱠᱟᱥ? ᱦᱚᱸ, ᱯᱨᱚᱠᱟᱥ ᱨᱮᱱ ᱜᱟᱛᱮ ᱠᱚᱲᱟ ᱯᱟᱞᱦᱟᱭ ᱤᱫᱤᱭᱮᱫᱟ᱾ ᱟᱨ ᱱᱩᱠᱩ ᱫᱚ ᱱᱚᱰᱮ ᱯᱮᱱᱮ ᱠᱷᱚᱡ ᱵᱟᱨᱦᱮ ᱠᱷᱚᱡ ᱜᱮ ᱵᱷᱤᱱᱰᱤ ᱠᱚ ᱜᱚᱜ ᱮᱫ ᱠᱟᱱ ᱛᱟᱞᱮᱭᱟ ᱱᱩᱠᱩ᱾ ᱵᱚᱞᱚᱜ ᱯᱮ, ᱵᱷᱤᱛᱨᱤ ᱨᱮᱭᱟᱜ ᱫᱚ ᱛᱷᱚᱲᱤ ᱛᱤᱭᱳᱜᱚᱜᱼᱟ᱾ ᱞᱟᱞᱤᱛᱟ ᱛᱤ᱾ ᱵᱟᱹᱵᱩ ᱫᱚ ᱚᱠᱟ ᱜᱟᱭᱮᱵ ᱱᱟ? ᱛᱷᱚᱲᱮ ᱠᱚ ᱛᱤᱭᱳᱜ ᱪᱟᱯᱴᱟ ᱦᱟᱸ, ᱵᱤᱱᱟᱹ ᱠᱷᱟᱫ ᱣᱟᱞᱟ ᱵᱷᱤᱱᱰᱤ᱾ ᱛᱚ ᱚᱨᱜᱮᱱᱤᱠ ᱵᱷᱤᱱᱰᱤ ᱠᱟᱱᱟ ᱱᱚᱣᱟ ᱫᱚ᱾ ᱟᱨ ᱱᱤᱛᱚᱜ ᱫᱚᱞᱮ ᱱᱟᱥᱛᱟ ᱵᱟᱲᱟᱭᱮᱱᱟ ᱟᱨ ᱦᱮᱡ ᱦᱩᱭ ᱠᱟᱱᱟ ᱱᱚᱣᱟ ᱵᱟᱲᱜᱮ ᱥᱮᱫ᱾ ᱱᱚᱣᱟ ᱴᱟᱢᱟᱴᱟᱨ ᱠᱚ, ᱵᱮᱜᱟᱱ ᱠᱚ ᱯᱩᱣᱟᱜ ᱞᱟᱹᱜᱤᱫ᱾ ᱟᱨ ᱱᱚᱜᱼᱚᱭ ᱛᱟᱞᱮ ᱥᱚᱵᱽᱡᱤ ᱠᱚ ᱦᱟᱨᱟᱭᱮᱱᱟ᱾ ᱟᱨ ᱦᱚᱸᱜᱼᱚᱭ ᱱᱚᱝᱠᱟ ᱞᱮ ᱢᱟᱲᱚᱢ ᱮᱫᱟ ᱱᱚᱜᱼᱚᱭ᱾ ᱦᱤᱡᱩᱜ ᱠᱟᱱᱟ᱾ ᱫᱟᱨᱮ ᱢᱮᱱᱟᱜᱼᱟ᱾ ᱦᱩᱭᱩᱜᱼᱟ ᱠᱚᱸᱰᱷᱟ ᱜᱷᱟᱞᱚ, ᱚᱱᱟ ᱵᱷᱤᱱᱰᱤ, ᱛᱚ ᱚᱱᱟ ᱵᱟᱠᱷᱨᱟ ᱱᱚᱜᱼᱚᱭ ᱠᱚᱸᱰᱷᱟ, ᱯᱟᱹᱦᱤᱞ ᱫᱷᱟᱣ ᱱᱚᱣᱟ ᱠᱚᱸᱰᱷᱟ ᱞᱮ ᱡᱚᱢᱟ᱾ ᱟᱲᱟᱜ ᱛᱮ᱾ ᱪᱟᱛᱚᱢ ᱞᱮᱠᱟ ᱞᱟᱹᱴᱩ ᱞᱟᱹᱴᱩ᱾ ᱟᱨ ᱵᱟᱹᱵᱩ! ᱠᱷᱩᱨᱯᱤ ᱛᱮ ᱟᱨ ᱠᱩᱰᱤ ᱵᱟᱹᱱᱩᱜᱼᱟ, ᱛᱚ ᱱᱚᱜᱼᱚᱭ ᱱᱚᱛᱮ ᱯᱩ ᱦᱩᱭᱩᱜ ᱠᱟᱱᱟ᱾ ᱠᱩᱰᱤ ᱧᱟᱢ ᱠᱮᱫ ᱛᱟᱞᱮ ᱯᱨᱚᱠᱟᱥ, ᱯᱚᱲᱚᱥᱤ ᱴᱷᱮᱡ ᱠᱷᱚᱡ ᱠᱚᱭ ᱟᱹᱜᱩ ᱠᱟᱜᱼᱟ᱾ ᱱᱚᱣᱟ ᱛᱮ ᱯᱩ ᱦᱩᱭᱩᱜᱼᱟ ᱱᱤᱛᱚᱜ᱾ ᱱᱤᱛᱚᱜ ᱫᱚ ᱢᱚᱦᱮᱥᱣᱟᱨᱤ ᱵᱤᱴᱤ ᱞᱟᱜᱟᱣ ᱟᱠᱟᱱ ᱛᱟᱞᱮᱭᱟ ᱯᱩ᱾ मम्मी, घर जाके काम करेंगे। ᱦᱮᱸ᱾ ᱟᱨ ᱱᱩᱭ ᱠᱚᱲᱟ ᱫᱚ ᱩᱫᱽᱜᱟᱹᱨ ᱫᱮᱭᱟ ᱱᱚᱛᱮ ᱨᱮ᱾ ᱦᱮᱸ᱾ हाँ, वो उस घर में है। ᱦᱟᱹᱱᱤ ᱦᱟᱱᱛᱮ ᱨᱮ ᱯᱨᱚᱠᱟᱥ ᱵᱟᱹᱵᱩ ᱫᱚ ᱟᱨ ᱢᱤᱫᱴᱮᱡ ᱠᱩᱰᱤ ᱡᱩᱛᱮᱫ ᱠᱟᱱ ᱛᱟᱞᱮᱭᱟ᱾ ᱩᱞᱴᱟᱹᱣ ᱛᱮ᱾ ᱟᱨ ᱞᱚᱞᱤᱛᱟ ᱫᱚ ᱦᱟᱹᱱᱤ ᱦᱟᱱᱛᱮ ᱨᱮ ᱪᱮᱫ ᱪᱚ ᱩᱭᱩᱝ ᱵᱟᱲᱟᱭᱮᱫ ᱠᱟᱱᱟ᱾ ᱟᱭᱟᱜ ᱞᱟᱜᱟᱣᱟᱜ ᱮ ᱧᱮᱞ ᱟᱹᱜᱩᱭᱮᱫᱟ ᱞᱚᱞᱤᱛᱟ ᱫᱤᱫᱤ ᱫᱚ᱾ ᱱᱤᱛᱚᱜ ᱫᱚ ᱞᱚᱞᱤᱛᱟᱭ ᱯᱩᱭᱮᱫ ᱠᱟᱱ ᱛᱟᱞᱮᱭᱟ ᱯᱟᱹᱨᱤ ᱯᱟᱹᱨᱤ ᱛᱮ᱾ ᱢᱤᱫᱴᱮᱡ ᱠᱩᱰᱤ ᱜᱮᱭᱟ ᱛᱚ, ᱯᱟᱹᱨᱤ ᱯᱟᱹᱨᱤ ᱛᱮᱞᱮ ᱯᱩᱭᱮᱫᱟ ᱡᱤᱨᱟᱹᱣ ᱡᱤᱨᱟᱹᱣ ᱛᱮᱦᱚᱸ᱾ ᱟᱨ ᱱᱩᱭ ᱵᱟᱹᱵᱩ ᱠᱚᱲᱟ ᱫᱚ ᱟᱹᱣᱨᱤ ᱡᱩᱛ ᱥᱟᱹᱛ ᱛᱟᱞᱮᱭᱟ ᱠᱩᱰᱤ᱾ ᱵᱟᱝ ᱡᱩᱛ ᱥᱟᱹᱛᱟᱹᱜ ᱠᱟᱱᱟ᱾ ᱟᱨ ᱱᱤᱛᱚᱜ ᱫᱚ ᱯᱨᱚᱠᱟᱥ ᱵᱟᱹᱵᱩᱭ ᱦᱮᱡ ᱮᱱ ᱛᱟᱞᱮᱭᱟ, ᱟᱭᱟᱜ ᱠᱩᱰᱤ ᱨᱮᱰᱤ ᱠᱟᱛᱮ᱾ ᱩᱱᱤ ᱠᱷᱟᱯ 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 ᱞᱟᱭᱮᱫ ᱠᱟᱱᱟᱭ᱾ ᱵᱟᱝ, ᱚᱱᱟ ᱫᱚ ᱠᱩᱰᱤ ᱦᱚᱸ ᱢᱚᱡᱽ ᱜᱮ, ᱠᱟᱹᱴᱤᱡ ᱜᱮᱭᱟ ᱛᱚ, ᱟᱹᱰᱤ ᱢᱚᱡᱽ ᱞᱟᱜ ᱠᱟᱱᱟ, ᱨᱟᱣᱟᱞ ᱜᱮ᱾ ᱪᱚᱞᱚ ᱛᱚᱵᱮ, ᱥᱟᱹᱛ ᱮᱱ ᱛᱟᱞᱮᱭᱟ᱾ ᱚᱱᱮ ᱚᱱᱠᱟ ᱞᱮ ᱯᱩ ᱠᱮᱫᱟ᱾ ᱚᱱᱟ ᱦᱚᱸ ᱮᱴᱟᱜ ᱨᱮᱢ ᱨᱚᱦᱚᱭᱟ ᱦᱳ? ᱚᱸᱰᱮ ᱢᱟᱹᱨᱤᱪ ᱠᱤᱱ ᱨᱚᱦᱚᱭ ᱯᱷᱮᱨᱟᱣ ᱠᱟᱜ ᱠᱟᱱᱟ᱾ ᱚᱱᱮ ᱚᱱᱠᱟ ᱞᱟᱹᱴᱩᱜ ᱠᱟᱱ ᱛᱟᱞᱮᱭᱟ ᱦᱟᱸᱜ, ᱱᱚᱜᱼᱚᱭ ᱱᱚᱣᱟ ᱠᱚ ᱡᱚᱛᱚ ᱜᱮ᱾ ᱚᱱᱟ ᱠᱩᱰᱤ ᱥᱟᱯᱷᱟ ᱠᱟᱛᱮ ᱤᱫᱤ ᱠᱟᱛᱟ ᱠᱚ ᱦᱩᱭᱩᱜᱼᱟ ᱛᱚ, ᱦᱟᱝ? ᱫᱟᱠᱟ ᱦᱩᱭᱱᱟ? ᱟᱹᱰᱤ ᱩᱥᱟᱹᱨᱟ, ᱟᱹᱰᱤ ᱜᱟᱱ ᱢᱮᱫ ᱢᱟ ᱧᱮᱞ ᱧᱟᱢ ᱠᱮᱫ ᱛᱟᱢᱟ᱾ ᱱᱤᱭᱟᱹ ᱢᱮᱫ ᱦᱚᱸ ᱟᱨᱟᱜ ᱠᱟᱱ ᱛᱟᱭᱟ᱾ ᱦᱳᱭ, ᱛᱤᱦᱤᱧᱟᱜ ᱫᱟᱠᱟ ᱩᱛᱩ ᱫᱚ ᱚᱱᱟ ᱫᱚ ᱩᱫ ᱩᱛᱩ᱾ ᱛᱤᱦᱤᱧ ᱫᱚ ᱮᱠᱮᱱᱟᱜ ᱩᱫ ᱞᱮ ᱵᱷᱟᱡᱟ ᱞᱮᱜᱟᱭᱮᱫ ᱠᱟᱱᱟ᱾ ᱛᱷᱚᱲᱟ ᱦᱚᱲ ᱜᱮᱭᱟᱞᱮ᱾ ᱠᱚᱸᱰᱷᱟ ᱟᱲᱟᱜ ᱟᱹᱣᱨᱤ ᱩᱛᱩᱭᱟ, ᱦᱮᱸ? ᱵᱟᱹᱵᱩ, ᱨᱟᱠᱷᱚ ᱯᱷᱳᱱ, ᱱᱩᱭ ᱫᱚ ᱮᱠᱮᱱ ᱯᱷᱳᱱ ᱜᱮ ᱞᱟᱦᱟ ᱨᱮ ᱦᱮᱡ ᱠᱟᱛᱮ ᱧᱮᱞ ᱫᱟ ᱢᱤᱫᱴᱟᱝ᱾ ᱫᱮᱞᱟ ᱨᱟᱱᱤᱧ ᱞᱟᱜᱟᱣ ᱜᱚᱫ ᱟᱢᱟ᱾ ᱟᱨ ᱵᱟᱹᱵᱩ ᱫᱚ ᱱᱩᱭ ᱱᱚᱛᱮ ᱨᱮ ᱜᱤᱛᱤᱡ ᱜᱤᱛᱤᱡ ᱛᱮ ᱯᱟᱲᱦᱟᱜ ᱠᱟᱱ ᱛᱟᱞᱮᱭᱟ᱾ ᱞᱚᱞᱤᱛᱟ ᱫᱤ ᱫᱚ ᱡᱚᱵᱽᱨᱟ ᱥᱟᱯᱷᱟ ᱦᱮᱡ ᱮᱱᱟ ᱚᱱᱛᱮ ᱨᱮ, ᱟᱨ ᱦᱟᱹᱱᱤ ᱠᱟ ᱫᱤᱫᱤ ᱫᱚ ᱟᱹᱣᱨᱤ᱾ ᱫᱩ ᱜᱮᱫᱟ, ᱟᱢ ᱦᱚᱸ ᱡᱚᱵᱽᱨᱟ ᱜᱚᱫᱚᱜ ᱢᱮ᱾ ᱢᱟ ᱵᱮᱴᱟ, ᱟᱢ ᱦᱚᱸ ᱚᱞ ᱜᱚᱫ ᱢᱮ᱾ ᱤᱧ ᱦᱚᱧ ᱰᱟᱹᱵᱽᱨᱟᱹ ᱯᱷᱨᱮᱥ ᱱᱟ᱾ ᱱᱤᱛᱚᱜ ᱫᱚ ᱫᱟᱠᱟ ᱡᱚᱢ ᱦᱩᱭᱩᱜᱼᱟ, ᱠᱚᱸᱰᱷᱟ ᱟᱲᱟᱜ ᱩᱛᱩ ᱧᱮᱞᱚᱜ᱾ ᱥᱮ ᱵᱟᱹᱵᱩ? ᱵᱟᱹᱵᱩ ᱢᱟᱭ ᱡᱚᱢ ᱠᱮᱫ ᱛᱟᱞᱮᱭᱟ, ᱵᱟᱭ ᱞᱟᱦᱟ ᱨᱮ ᱨᱮᱸᱜᱮᱡ ᱠᱮᱫᱮᱭᱟ ᱛᱮᱦᱮᱧ ᱫᱚ᱾ ᱛᱚ ᱱᱚᱜᱼᱚᱭ ᱱᱚᱣᱟ ᱠᱟᱱᱟ ᱛᱮᱦᱮᱧᱟᱜ ᱛᱷᱟᱹᱞᱤ ᱫᱚ, ᱴᱮᱥᱴᱤ ᱴᱮᱥᱴᱤ ᱭᱟᱢᱤ ᱭᱟᱢᱤ᱾ ᱟᱭᱢᱟ ᱰᱷᱮᱨ ᱠᱚᱸᱰᱷᱟ ᱟᱲᱟᱜ, ᱚᱱᱟ ᱵᱷᱤᱱᱰᱤ ᱩᱛᱩ ᱟᱭᱢᱟᱧ ᱦᱟᱛᱟᱣ ᱠᱟᱫᱟ᱾ ᱟᱭᱢᱟ ᱫᱤᱱ ᱵᱟᱫ ᱡᱚᱢ ᱦᱩᱭᱩᱜ ᱠᱟᱱᱟ, ᱮᱠᱫᱚᱢ ᱥᱤᱵᱤᱞᱤᱧᱟ ᱤᱧ ᱫᱚ᱾ ᱫᱚ ᱦᱚᱲᱮᱡ ᱫᱟᱹᱞ, ᱱᱚᱜᱼᱚ ᱱᱚᱣᱟ ᱫᱚ ᱩᱫ ᱵᱷᱟᱡᱟ, ᱛᱮᱦᱮᱧ ᱫᱚ ᱰᱷᱮᱨ ᱧᱚᱜ ᱞᱮ ᱧᱟᱢ ᱞᱮᱫᱟ᱾ ᱚᱱᱟ ᱫᱚ ᱠᱷᱮᱠᱥᱟ ᱵᱷᱟᱡᱟ, ᱫᱟᱹᱞ ᱫᱟᱠᱟ᱾ ᱪᱮᱫ ᱩᱥᱟᱹᱨ ᱠᱟᱱ ᱛᱟᱞᱮᱭᱟ ᱢᱳᱵᱟᱭᱤᱞ ᱧᱮᱞ ᱚᱞᱮ ᱫᱚᱦᱚ ᱦᱚᱪᱚ ᱠᱮᱫᱮ ᱛᱮ ᱱᱩᱭ ᱫᱚ ᱚᱱᱟᱛᱮ ᱥᱞᱳ ᱢᱳᱥᱚᱱ ᱨᱮ ᱦᱤᱡᱩᱜ ᱠᱟᱱᱟ᱾ ᱦᱟᱱᱛᱮ ᱨᱮ ᱞᱚᱞᱤᱛᱟ ᱫᱤᱫᱤ ᱥᱟᱯᱲᱟᱣ ᱠᱟᱱ ᱛᱟᱞᱮᱭᱟ᱾ ᱱᱤᱛᱚᱜ ᱫᱟᱠᱟ ᱡᱚᱢ ᱠᱟᱛᱮ ᱪᱮᱫ ᱞᱮ ᱪᱤᱠᱟᱹᱭᱟ ᱟᱫᱚ? ᱞᱮ ᱪᱚᱞᱚ ᱢᱤᱫᱴᱮᱡ ᱨᱤᱞᱥ ᱵᱚ ᱵᱮᱱᱟᱣ ᱞᱟᱹᱜᱤᱫ, ᱛᱚ ᱚᱱᱟ ᱞᱟᱹᱜᱤᱫ ᱛᱮᱜᱮ ᱱᱚᱜᱼᱚᱭ ᱨᱮᱰᱤ ᱦᱩᱭ ᱠᱟᱱᱟ᱾ ᱦᱟᱹᱱᱤ ᱞᱚᱞᱤᱛᱟ ᱟᱨ ᱤᱧ ᱞᱤᱧ ᱮᱱᱮᱡᱚᱜ ᱞᱟᱹᱜᱤᱫ᱾ ᱨᱳᱰ ᱨᱮ ᱤᱧ ᱦᱚᱸ ᱠᱷᱟᱹᱞᱤ ᱨᱳᱰ ᱨᱮᱜᱮ ᱟᱹᱞᱤᱧ ᱨᱤᱞᱥ ᱞᱤᱧ ᱵᱮᱱᱟᱣᱟ᱾ ᱱᱤᱛᱚᱜ ᱫᱚ ᱨᱤᱞᱥ ᱵᱮᱱᱟᱣ ᱵᱮᱱᱟᱣ ᱛᱮ ᱟᱹᱭᱩᱵ ᱧᱚᱜ ᱮᱱᱟ, ᱛᱷᱚᱲᱟ ᱜᱟᱱ ᱟᱹᱭᱩᱵ ᱧᱚᱜ ᱜᱮᱞᱮ ᱯᱷᱮᱰ ᱞᱮᱱᱟ᱾ ᱛᱚ ᱟᱨ ᱵᱟᱹᱵᱩ ᱫᱚ ᱚᱸᱰᱮ ᱵᱟᱞᱩ ᱨᱮ ᱦᱟᱹᱱᱤ ᱜᱟᱛᱮᱜ ᱠᱟᱱᱟ, ᱟᱫᱚᱭ ᱢᱮᱱᱫᱟ, "ᱚᱨ ᱛᱷᱚᱲᱟ ᱫᱮᱨ ᱠᱷᱮᱞᱮᱝᱜᱮ ᱢᱟᱢᱤ, ᱚᱨ᱾" ᱱᱩᱠᱤᱱ ᱚᱸᱰᱮ ᱱᱩᱠᱩ ᱵᱟᱜᱟᱞ ᱨᱮ ᱱᱩᱠᱤᱱ ᱵᱤᱴᱤ ᱛᱟᱹᱠᱤᱱ ᱦᱮᱱᱟᱜ ᱠᱤᱱᱟ, ᱵᱤᱴᱤ ᱛᱟᱞᱮ ᱜᱟᱛᱮ ᱛᱷᱟᱠᱟᱣ ᱠᱟᱱᱟ ᱧᱩᱛ ᱨᱮ ᱵᱟᱹᱵᱩ᱾ ᱫᱮᱞᱟ ᱱᱤᱛᱚᱜ ᱫᱚ ᱮᱥ ᱮᱞᱤᱭᱟ, ᱫᱮᱞᱟ ᱱᱩᱭ ᱜᱟᱛᱮᱜ ᱵᱮᱱ᱾ ᱦᱮᱸ, ᱚᱠᱟ ᱛᱮᱠᱤᱱ ᱪᱟᱞᱟᱣ ᱮᱱᱟ? ᱦᱚᱸ᱾ ᱟᱫᱚ ᱟᱹᱭᱩᱵ ᱱᱟ ᱵᱟᱹᱵᱩ᱾ ᱦᱮᱸ, ᱟᱨ ᱵᱟᱹᱵᱩᱣᱟᱜ ᱵᱟᱭᱤᱠ ᱫᱚ ᱚᱸᱰᱮ ᱛᱟᱭ, ᱦᱳᱭ᱾ ᱵᱟᱭ ᱧᱮᱞ ᱴᱷᱤᱠᱚᱜ ᱠᱟᱱᱟ ᱱᱤᱛᱚᱜ ᱫᱚ᱾ ᱦᱮᱸᱫᱮ ᱜᱮ ᱧᱮᱞᱚᱜ ᱠᱟᱱᱟ ᱢᱤᱫᱴᱟᱝ, ᱫᱮᱞᱟ᱾ ᱟᱨ ᱱᱩᱭ ᱵᱟᱹᱵᱩ ᱦᱚᱸᱭ ᱦᱮᱡ ᱮᱱᱟ ᱞᱟᱛᱟᱨ ᱠᱷᱚᱡ᱾ ᱪᱮᱫ ᱟᱞᱚᱢ ᱠᱷᱟᱡ ᱵᱮᱴᱟ ᱚᱱᱟ ᱫᱚ᱾ अरे, ये खत्म वाला। ᱯᱩᱨᱟᱹ ᱩᱫᱽᱜᱟᱹᱨ ᱠᱟᱱ ᱛᱟᱦᱮᱱᱟ, ᱠᱤᱪᱨᱤᱡ ᱠᱚᱭ ᱪᱮᱧᱡᱽ ᱦᱚᱪᱚ ᱠᱮᱫᱮᱭᱟ᱾ ᱚᱱᱛᱮ ᱨᱮ ᱥᱤᱞᱵᱤᱭᱟ ᱫᱤᱫᱤ ᱦᱚᱸᱭ ᱦᱮᱡ ᱮᱱᱟ᱾ क्या बाबू? वो चूड़ा वाला। ᱟᱨ ᱵᱟᱹᱵᱩ ᱫᱚ ᱦᱩᱭᱮ ᱫᱤᱥᱟᱹᱭᱮᱫ ᱛᱟᱭᱟ, ᱦᱳᱢᱣᱟᱨᱠ ᱵᱟᱹᱧ ᱵᱮᱱᱟᱣ ᱠᱟᱫᱟ, ᱜᱟᱛᱮ ᱜᱟᱛᱮ ᱛᱮ ᱩᱱᱤ ᱵᱮᱱᱟᱣᱮᱫ ᱠᱟᱱᱟ ᱱᱤᱛᱚᱜ᱾ मम्मी, काऊ के बाद क्या होता है? काऊ का साउंड? हमको नहीं पता बेटा। काऊ का माउस। चीटिंग नहीं करना है, आपको खुद से लिखना है। अभी बता तो फिर मत बता। नहीं, अब ये टेस्ट है आपका। मत बताओ। स्पेलिंग मत बताओ। ᱟᱨ ᱤᱧᱮ ᱠᱩᱞᱤᱭᱮᱫᱤᱧᱟ, ᱤᱧ ᱴᱮᱥᱴ ᱮ ᱠᱟᱱᱟ ᱟᱨ ᱤᱧ ᱜᱮ ᱠᱩᱞᱤᱭᱮᱫᱤᱧᱟ, ᱱᱤᱛᱚᱜ ᱵᱟᱹᱧ ᱞᱟᱹᱭᱟᱢᱟ᱾ ᱛᱚᱣᱟᱭ ᱪᱚᱸᱫᱟ ᱠᱮᱫ ᱛᱟᱞᱮᱭᱟ ᱞᱚᱞᱤᱛᱟ ᱫᱤᱫᱤ᱾ ᱪᱮᱫ ᱵᱚ ᱤᱥᱤᱱᱟ? ᱫᱟᱠᱟ ᱠᱚ ᱦᱮᱱᱟᱜ? ᱫᱟᱠᱟ ᱩᱛᱩ ᱦᱮᱱᱟᱜ ᱛᱟᱞᱮᱭᱟ, ᱟᱲᱟᱜ ᱩᱛᱩ ᱟᱭᱢᱟ ᱰᱷᱮᱨ ᱥᱟᱨᱮᱡ ᱠᱟᱱ ᱛᱟᱞᱮᱭᱟ᱾ ᱛᱷᱚᱲᱟ ᱛᱷᱚᱲᱤ ᱫᱟᱠᱟ ᱦᱩᱭᱩᱜᱼᱟ ᱵᱟᱝ? ᱟᱨ ᱥᱮ ᱚᱸᱰᱮ ᱪᱩᱴᱤᱭᱟᱹ ᱵᱚᱞᱚ ᱠᱟᱱᱟ ᱱᱚᱸᱰᱮ᱾ ᱪᱤᱠᱟᱹᱭ ᱵᱚᱞᱚᱜ ᱠᱟᱱᱟ? ᱟᱨ ᱤᱧ ᱢᱟ ᱩᱱᱟᱹᱜ ᱤᱧ ᱵᱚᱛᱚᱨᱚᱜᱼᱟ ᱪᱩᱴᱤᱭᱟᱹ ᱛᱮ, ᱵᱚᱞᱮ ᱵᱟᱵᱟ ᱨᱮ ᱟᱹᱰᱤ ᱠᱟᱡᱟᱠ ᱤᱧ ᱵᱚᱛᱚᱨ ᱮᱱᱟ᱾ ᱩᱰᱩᱝᱚᱜ ᱠᱟᱱ ᱛᱟᱦᱮᱱᱟᱭ᱾ ᱟᱨ ᱦᱚᱸᱜᱼᱚ ᱱᱚᱣᱟ ᱞᱮ ᱦᱤᱲᱤᱧ ᱠᱟᱫ ᱛᱟᱦᱮᱸᱫ, ᱛᱚ ᱱᱚᱣᱟ ᱨᱮᱭᱟᱜ ᱱᱤᱛᱚᱜ ᱪᱟᱱᱟᱪᱩᱨ ᱵᱮᱱᱟᱣ ᱦᱩᱭᱩᱜᱼᱟ᱾ ᱟᱫᱚ ᱚᱱᱟ ᱯᱷᱟᱹᱛᱭᱟᱹ ᱩᱰᱩᱠ ᱵᱮᱱ, ᱱᱩᱠᱤᱱ ᱜᱤᱧ ᱜᱚᱲᱚ ᱦᱚᱪᱚ ᱠᱤᱱᱟ, ᱯᱷᱚᱪ ᱯᱷᱚᱪ ᱵᱚ ᱵᱮᱱᱟᱣ ᱠᱟᱫᱟ᱾ ᱦᱳᱭ, ᱯᱮᱭᱟ ᱯᱷᱟᱹᱛᱭᱟᱹ ᱩᱰᱩᱠ ᱢᱮ ᱫᱮᱱ᱾ ᱟᱨ ᱪᱟᱱᱟᱪᱩᱨ ᱵᱮᱱᱟᱣ ᱞᱟᱹᱜᱤᱫ ᱱᱚᱣᱟ ᱪᱟᱱᱟ ᱠᱚᱫᱚ ᱦᱚᱸᱜᱼᱚᱭ ᱱᱚᱝᱠᱟ ᱠᱤᱪᱨᱤᱡ ᱛᱮᱧ ᱡᱚᱜ ᱦᱟᱣᱮᱫ ᱠᱮᱫᱟ᱾ ᱛᱚ ᱱᱚᱣᱟ ᱫᱚ ᱦᱚᱸᱜᱼᱚᱭ ᱱᱚᱝᱠᱟ ᱵᱮᱱᱟᱣ ᱦᱩᱭᱩᱜᱼᱟ᱾ ᱚᱱᱟ ᱪᱷᱟᱹᱠᱱᱤ ᱨᱮᱧ ᱪᱷᱟᱠᱟᱣᱮᱫ ᱠᱟᱱᱟ ᱟᱹᱞᱩ ᱛᱷᱮᱞᱟ ᱤᱭᱟᱹᱛᱮ᱾ ᱚᱱᱟᱨᱮ ᱥᱚᱢᱚᱭ ᱞᱟᱜᱟᱜᱼᱟ ᱱᱤᱛᱚᱜ, ᱛᱚ ᱱᱚᱣᱟ ᱵᱮᱱᱟᱣ ᱪᱟᱵᱟᱭ ᱦᱩᱭᱩᱜᱼᱟ᱾ ᱟᱨ ᱱᱤᱭᱟᱹ ᱵᱞᱚᱜ ᱦᱚᱸ ᱱᱚᱰᱮ ᱜᱤᱧ ᱢᱩᱪᱟᱹᱫ ᱠᱟᱱᱟ᱾ ᱛᱚ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱜᱚᱫ ᱯᱮ ᱩᱥᱟᱹᱨᱟ ᱩᱥᱟᱹᱨᱟ᱾ ᱢᱟ ᱛᱚᱵᱮ ᱡᱚᱛᱚ ᱠᱚᱜᱮ ᱡᱚᱦᱟᱨ᱾